ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱢᱮᱱᱟᱜ ᱞᱤᱧᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟᱹ ᱨᱮᱱᱟᱝ, ᱡᱟᱦᱟᱸ ᱫᱚ ᱨᱟᱭᱨᱚᱝᱯᱩᱨ ᱜᱟᱲ ᱵᱟᱡᱟᱨ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱟᱹᱠᱤᱱᱟᱜ ᱢᱩᱴᱷᱟᱹᱱ ᱢᱮᱱᱟᱜᱼᱟ, ᱚᱱᱟ ᱥᱩᱨ ᱨᱮ ᱢᱮᱱᱟᱜ ᱞᱤᱧᱟ᱾ ᱟᱨ ᱚᱸᱰᱮ ᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱟᱹᱰᱤ ᱟᱭᱢᱟ ᱥᱟᱸᱜᱮ ᱠᱚᱲᱟ ᱠᱩᱲᱤ ᱟᱱᱛᱮ ᱟᱵᱚ ᱡᱟᱦᱟᱸ ᱯᱩᱨᱵᱚ ᱢᱩᱠᱷᱭᱚᱢᱚᱱᱛᱨᱤ ᱡᱷᱟᱲᱠᱷᱚᱸᱰ ᱨᱤᱱᱤᱡ ᱵᱟᱵᱩᱞᱟᱞ ᱢᱟᱨᱟᱱᱰᱤ, ᱩᱱᱠᱤᱱᱟᱜ ᱵᱮᱱᱟᱣ ᱠᱩᱥᱟᱹ ᱯᱩᱛᱟᱹᱲᱤᱠᱟ, ᱢᱮᱱᱫᱚ ᱩᱱᱠᱤᱱᱟᱜ ᱵᱮᱱᱟᱣ ᱢᱩᱴᱷᱟᱹᱱ, ᱩᱱᱠᱩ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱡᱟᱦᱟᱸ ᱯᱩᱨᱵᱚ ᱢᱩᱠᱷᱭᱚᱢᱚᱱᱛᱨᱤ ᱡᱷᱟᱲᱠᱷᱚᱸᱰ ᱨᱤᱱᱤᱡ, ᱡᱟᱦᱟᱸᱭ ᱫᱚ ᱟᱵᱚ ᱵᱟᱵᱩᱞᱟᱞ ᱢᱟᱨᱟᱱᱰᱤ, ᱩᱱᱤᱭᱟᱜ ᱯᱩᱛᱲᱟᱹ ᱠᱚ ᱨᱟᱯᱟᱜ ᱟᱠᱟᱫᱼᱟ, ᱡᱟᱦᱟᱸᱭ ᱫᱚ ᱱᱤᱛᱚᱜ ᱡᱷᱟᱲᱠᱷᱚᱸᱰ ᱨᱤᱱᱤᱡ ᱵᱤᱯᱚᱠᱠᱷᱮ ᱫᱚᱞ ᱨᱤᱱᱤᱡ ᱢᱟᱨᱟᱝ ᱧᱩᱛᱩᱢᱟᱱ ᱱᱮᱛᱟ ᱠᱟᱱᱟᱭ᱾ ᱟᱫᱚ ᱫᱮᱞᱟ ᱵᱚᱱ ᱱᱚᱣᱟ ᱠᱚ ᱤᱫᱤ ᱠᱟᱛᱮᱱ ᱜᱮ ᱟᱹᱞᱤᱧ ᱥᱟᱞᱟᱜ ᱱᱚᱰᱮ ᱢᱮᱱᱟᱜ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱡᱟᱦᱟᱸ ᱱᱮᱛᱟ ᱠᱚ᱾ ᱟᱫᱚ ᱩᱱᱠᱩ ᱴᱷᱮᱱ ᱠᱷᱚᱱ ᱵᱚᱱ ᱵᱟᱰᱟᱭᱟ ᱟᱨ ᱩᱱᱠᱩ ᱵᱚᱱ ᱠᱩᱞᱤ ᱠᱚᱣᱟ ᱡᱮ ᱪᱮᱫᱟᱜ ᱞᱟᱹᱠᱛᱤ ᱯᱟᱲᱟᱣᱮᱱᱟ ᱟᱨ ᱪᱮᱫ ᱚᱱᱠᱟ ᱫᱚᱨᱠᱟᱨ ᱦᱩᱭᱮᱱᱟ ᱡᱮ ᱵᱤᱯᱚᱠᱠᱷᱚ ᱫᱚᱞ ᱨᱮ ᱢᱮᱱᱟᱭ ᱡᱟᱦᱟᱸᱭ ᱢᱟᱨᱟᱝ ᱧᱩᱛᱩᱢᱟᱱ ᱱᱮᱛᱟ, ᱩᱱᱤ ᱦᱚᱸᱛᱚ ᱟᱹᱫᱤᱵᱟᱹᱥᱤ ᱦᱚᱲ ᱠᱟᱱ ᱜᱮᱭᱟᱭ, ᱡᱟᱦᱟᱸᱭ ᱵᱟᱵᱩᱞᱟᱞ ᱢᱟᱨᱟᱱᱰᱤ, ᱩᱱᱤᱭᱟᱜ ᱠᱩᱥᱟᱹ ᱯᱩᱛᱲᱟᱹ ᱨᱟᱯᱟᱜ ᱦᱩᱭ ᱟᱠᱟᱱᱟ᱾ ᱟᱫᱚ ᱟᱹᱞᱤᱧ ᱥᱟᱶ ᱱᱚᱰᱮ ᱡᱩᱲᱟᱹᱣ ᱨᱮ ᱢᱮᱱᱟᱜ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ᱾ ᱜᱚᱢᱠᱮ, ᱟᱹᱵᱤᱱᱟᱜ ᱩᱯᱨᱩᱢ? ᱞᱟᱦᱟᱛᱮ ᱡᱚᱦᱟᱨ᱾ ᱤᱧ ᱠᱟᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱯᱷᱳᱨ ᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱳᱱ᱾ ᱜᱚᱢᱠᱮ, ᱟᱹᱵᱤᱱ ᱴᱷᱮᱱ ᱱᱚᱣᱟ ᱠᱩᱠᱞᱤ ᱛᱟᱦᱮᱱ ᱠᱟᱱᱟ ᱡᱮ ᱪᱮᱫ ᱞᱟᱹᱠᱛᱤ ᱯᱟᱲᱟᱣᱮᱱᱟ, ᱪᱮᱫᱟᱜ ᱱᱟᱦᱟᱜ ᱟᱯᱮ ᱵᱟᱵᱩᱞᱟᱞ ᱢᱟᱨᱰᱤᱭᱟᱜ ᱠᱩᱥᱟᱹ ᱯᱩᱛᱲᱟᱹ ᱯᱮ, ᱢᱟᱱᱮ ᱠᱩᱥᱟᱹ ᱯᱩᱛᱲᱟᱹ ᱯᱮ ᱨᱟᱯᱟᱜ ᱠᱮᱫ ᱛᱟᱭᱟ? ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱨᱟᱭᱨᱚᱝᱯᱩᱨ ᱵᱟᱡᱟᱨ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱪᱷᱚᱠ ᱨᱮ ᱟᱵᱚ ᱯᱩᱨᱵᱚ ᱢᱩᱠᱷᱭᱚᱢᱚᱱᱛᱨᱤ ᱡᱷᱟᱲᱠᱷᱚᱸᱰ ᱟᱨ ᱱᱤᱛᱚᱜᱤᱡ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱰᱤᱭᱟᱜ ᱵᱩᱥᱩᱵ ᱯᱩᱛᱲᱟᱹ ᱟᱛᱟᱨ ᱥᱟᱹᱛ ᱦᱩᱭᱮᱱᱟ᱾ ᱠᱟᱨᱚᱱ ᱛᱮᱦᱮᱧ ᱩᱱᱤ 8 ᱛᱟᱹᱨᱤᱠᱷᱟᱜ ᱯᱮᱯᱟᱨ ᱨᱮ ᱥᱴᱮᱴᱢᱮᱱᱴ ᱮ ᱮᱢ ᱟᱠᱟᱫᱼᱟ ᱡᱮ ᱟᱹᱫᱤᱵᱟᱹᱥᱤ ᱫᱚ ᱡᱚᱱᱢᱚ ᱠᱷᱚᱱ ᱞᱮ ᱦᱤᱱᱫᱩ ᱠᱟᱱᱟ, ᱟᱨ ᱡᱟᱦᱟᱸᱭ ᱠᱚ ᱦᱤᱱᱫᱩ ᱵᱟᱝ ᱠᱚ ᱥᱤᱠᱟᱹᱨᱮᱜᱼᱟ, ᱩᱱᱠᱩ ᱫᱚ ᱱᱚᱣᱟ ᱡᱟᱹᱛᱤ ᱥᱟᱨᱴᱤᱯᱷᱤᱠᱮᱴ ᱫᱚ ᱵᱟᱝ ᱧᱟᱢ ᱫᱚᱨᱠᱟᱨ᱾ ᱟᱫᱚ ᱱᱚᱜᱼᱚᱭ ᱱᱚᱣᱟᱭ ᱢᱮᱱ ᱠᱮᱫ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱜᱷᱳᱨ ᱞᱮ ᱱᱤᱱᱫᱟᱹ ᱠᱮᱜᱼᱟ, ᱟᱨ ᱚᱱᱟᱛᱮ ᱱᱩᱭᱟᱜ ᱵᱩᱥᱩᱵ ᱯᱩᱛᱲᱟᱹ ᱞᱮ ᱨᱟᱯᱟᱜ ᱠᱮᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ᱾ ᱢᱮᱱᱫᱚ ᱟᱹᱵᱤᱱᱟᱜ ᱢᱮᱱᱫᱚ ᱟᱹᱫᱤᱵᱟᱹᱥᱤ ᱠᱚᱫᱚ ᱦᱤᱱᱫᱩ ᱫᱚᱠᱚ ᱵᱟᱝ ᱠᱟᱱᱟ? ᱟᱹᱫᱤᱵᱟᱹᱥᱤ ᱫᱚ ᱦᱤᱱᱫᱩ ᱫᱚ ᱵᱟᱝ ᱠᱟᱱᱟ, ᱟᱵᱚ ᱫᱚ ᱯᱨᱟᱠᱨᱤᱛᱤᱠ ᱯᱩᱡᱟᱹᱠ ᱥᱟᱨᱱᱟ ᱫᱷᱚᱨᱚᱢ ᱦᱚᱲ ᱠᱟᱱᱟ ᱵᱚᱱ᱾ ᱢᱟᱲᱟᱝ ᱦᱚᱸ ᱟᱵᱚ ᱫᱚ ᱦᱤᱱᱫᱩ, ᱠᱷᱨᱤᱥᱴᱤᱭᱟᱱ, ᱢᱩᱥᱚᱞᱢᱟᱱ ᱵᱚ ᱵᱟᱝ ᱠᱟᱱᱟ, ᱟᱨ ᱱᱤᱛᱚᱜ ᱦᱚᱸ ᱟᱵᱚ ᱫᱚᱵᱚ ᱵᱟᱝ ᱠᱟᱱᱟ᱾ ᱟᱵᱚ ᱫᱚ ᱯᱨᱟᱠᱨᱤᱛᱤᱠ ᱯᱩᱡᱟᱹᱠ ᱥᱟᱨᱱᱟ ᱫᱷᱚᱨᱚᱢ ᱦᱚᱲ, ᱡᱟᱦᱮᱨ ᱜᱟᱲ ᱨᱮ ᱵᱚᱸᱜᱟ ᱵᱩᱨᱩ ᱠᱚ ᱠᱟᱱᱟ ᱵᱚ᱾ ᱚᱱᱟᱛᱮ ᱱᱚᱣᱟ ᱫᱚ ᱟᱞᱮ ᱜᱷᱳᱨ ᱞᱮ ᱵᱤᱨᱳᱫᱮᱜᱼᱟ᱾ ᱜᱚᱢᱠᱮ, ᱱᱩᱭ ᱥᱩᱢᱩᱝ ᱢᱟ ᱵᱟᱝᱟ, ᱞᱟᱦᱟᱛᱮ ᱰᱚᱠᱴᱚᱨ ᱪᱚᱱᱫᱚᱱ ᱢᱩᱨᱢᱩ ᱩᱱᱠᱤᱱ ᱦᱚᱸᱠᱤᱱ ᱞᱟᱹᱭ ᱞᱮᱫ ᱛᱟᱦᱮᱱ ᱜᱮ, ᱟᱨ All India Santali Writers Association Odisha Pradesh ᱯᱟᱦᱴᱟ ᱨᱤᱱᱤᱡ ᱡᱟᱦᱟᱸᱭ ᱥᱚᱵᱷᱟᱯᱚᱛᱤ, ᱡᱟᱦᱟᱸᱭ ᱫᱚ ᱱᱟᱦᱟᱜ ᱟᱵᱚ ᱜᱳᱵᱤᱱᱫᱚ ᱪᱚᱱᱫᱨᱚ ᱢᱟᱹᱡᱷᱤ, ᱩᱱᱠᱤᱱ ᱦᱚᱸᱛᱚ ᱠᱤᱱ ᱢᱮᱱ ᱞᱮᱫᱼᱟ ᱡᱮ ᱟᱹᱫᱤᱵᱟᱹᱥᱤ ᱢᱟᱠᱚ ᱦᱤᱱᱫᱩ ᱠᱟᱱ ᱜᱮᱭᱟ᱾ ᱛᱚ ᱩᱱᱠᱩ ᱪᱮᱛᱟᱱ ᱨᱮ ᱚᱱᱠᱟ ᱡᱟᱦᱟᱱᱟᱜ ᱢᱚᱱᱛᱚᱵᱵᱚ ᱟᱹᱵᱤᱱ ᱪᱮᱫ ᱵᱤᱱ ᱮᱢᱟ? ᱡᱟᱦᱟᱸ ᱱᱩᱠᱩ ᱵᱤᱱ ᱞᱟᱹᱭ ᱠᱮᱜᱼᱟ, ᱰᱚᱠᱴᱚᱨ ᱪᱚᱱᱫᱚᱱ ᱢᱩᱨᱢᱩ ᱪᱮ ᱜᱳᱵᱤᱱᱫᱚ ᱢᱟᱹᱡᱷᱤ, ᱟᱫᱚ ᱱᱩᱠᱩ ᱫᱚ ᱟᱹᱫᱤᱵᱟᱹᱥᱤ ᱵᱤᱨᱳᱫᱷᱤ, ᱥᱟᱨᱱᱟ ᱫᱷᱚᱨᱚᱢ ᱵᱤᱨᱳᱫᱷᱤ, ᱪᱮ ᱱᱩᱠᱩ ᱫᱚ ᱢᱤᱫᱴᱟᱝ ᱵᱤᱡᱮᱯᱤ ᱪᱮ ᱟᱨᱮᱥᱮᱥ ᱨᱤᱱ ᱫᱟᱞᱟᱞ ᱠᱟᱱᱟ ᱠᱚ᱾ ᱚᱱᱟ ᱠᱟᱨᱚᱱ ᱛᱮ ᱱᱩᱠᱩ ᱚᱱᱟ ᱠᱟᱛᱷᱟ ᱠᱚ ᱢᱮᱱᱮᱜᱼᱟ᱾ ᱟᱨ ᱡᱟᱦᱟᱸ ᱟᱠᱚ ᱠᱚ ᱢᱮᱱᱮᱜᱼᱟ, ᱱᱩᱠᱩ ᱟᱹᱫᱤᱵᱟᱹᱥᱤ ᱫᱚᱠᱚ ᱦᱤᱱᱫᱩ ᱠᱟᱱᱟ, ᱱᱚᱣᱟ ᱫᱚ ᱵᱷᱩᱞ ᱠᱟᱛᱷᱟ ᱠᱟᱱᱟ᱾ ᱟᱹᱫᱤᱵᱟᱹᱥᱤ ᱫᱚ ᱯᱨᱟᱠᱨᱤᱛᱤᱠ ᱯᱩᱡᱟᱹᱠ ᱠᱟᱱᱟ ᱠᱚ, ᱦᱤᱱᱫᱩ ᱫᱚ ᱢᱚᱱᱫᱤᱨ ᱨᱮᱠᱚ ᱵᱚᱸᱜᱟ ᱵᱩᱨᱩᱭᱟ, ᱩᱱᱠᱩ ᱫᱚ ᱯᱚᱱᱰᱤᱛ ᱪᱮ ᱵᱟᱵᱽᱲᱮ ᱠᱚ ᱵᱚᱸᱜᱟᱭᱟ, ᱢᱮᱱᱠᱷᱟᱱ ᱟᱵᱚ ᱥᱟᱨᱱᱟ ᱫᱷᱚᱨᱚᱢ ᱦᱚᱲ ᱫᱚ ᱡᱟᱦᱮᱨ ᱜᱟᱲ ᱨᱮᱵᱚ ᱵᱚᱸᱜᱟ ᱵᱩᱨᱩᱭᱟ᱾ ᱟᱵᱚᱨᱮᱱ ᱫᱚ ᱱᱟᱭᱠᱮ ᱜᱚᱰᱮᱛ ᱠᱚ ᱢᱮᱱᱟᱜ ᱠᱚᱣᱟ, ᱢᱟᱹᱡᱷᱤ ᱠᱚ ᱢᱮᱱᱟᱜ ᱠᱚᱣᱟ, ᱱᱩᱠᱩᱣᱟᱜ ᱟᱹᱭᱩᱨ ᱛᱮ ᱟᱵᱚᱣᱟᱜ ᱵᱚᱸᱜᱟ ᱵᱩᱨᱩ ᱫᱚ ᱦᱩᱭᱩᱜᱼᱟ᱾ ᱚᱱᱟᱛᱮ ᱦᱤᱱᱫᱩ ᱪᱮ ᱢᱩᱥᱚᱞᱢᱟᱱ ᱪᱮ ᱠᱷᱨᱤᱥᱴᱤᱭᱟᱱ ᱮᱴᱟᱜ ᱫᱷᱚᱨᱚᱢ ᱠᱷᱚᱱ ᱫᱚ ᱟᱵᱚ ᱥᱟᱨᱱᱟ ᱫᱷᱚᱨᱚᱢ ᱫᱚ ᱯᱩᱨᱟᱹ ᱵᱷᱤᱱᱟᱹ ᱜᱮᱭᱟ᱾ ᱜᱚᱢᱠᱮ, ᱱᱚᱰᱮ ᱱᱟᱥᱮᱱᱟᱜ ᱟᱹᱵᱤᱱ ᱴᱷᱮᱱ ᱟᱹᱞᱤᱧ ᱠᱩᱠᱞᱤ ᱞᱤᱧ ᱛᱚᱸᱜᱮ ᱫᱚᱦᱚ ᱧᱚᱜᱮᱜᱼᱟ ᱡᱮ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱠᱟᱹᱢᱤᱭᱟᱹ ᱢᱮᱱᱟᱜ ᱠᱚᱣᱟ, ᱥᱳᱥᱟᱞ ᱢᱤᱰᱤᱭᱟ ᱠᱚᱨᱮ ᱱᱚᱣᱟ ᱠᱚᱢᱮᱱᱴᱥ ᱠᱚ ᱟᱨ ᱱᱚᱣᱟ ᱧᱮᱞ ᱧᱟᱢᱚᱜ ᱠᱟᱱᱟ ᱡᱮ ᱥᱟᱞᱠᱷᱟᱱ ᱢᱩᱨᱢᱩ ᱫᱚ ᱵᱤᱡᱮᱯᱤ ᱨᱤᱱᱤᱡ ᱢᱤᱫᱴᱟᱝ ᱪᱮᱞᱟ ᱠᱟᱱᱟᱭ ᱟᱨ ᱥᱮᱸᱜᱮᱞ ᱚᱵᱷᱤᱡᱟᱱ ᱨᱮᱱ ᱦᱚᱸ ᱟᱨᱮᱥᱮᱥ ᱪᱮ ᱵᱤᱡᱮᱯᱤ ᱨᱮᱱ ᱫᱟᱞᱟᱞ ᱠᱟᱱᱟ ᱠᱚ, ᱱᱚᱝᱠᱟ ᱢᱤᱫᱴᱟᱝ ᱠᱟᱛᱷᱟ ᱟᱸᱡᱚᱢᱚᱜ ᱠᱟᱱᱟ᱾ ᱛᱚ ᱟᱹᱵᱤᱱ ᱢᱟ ᱱᱟᱹᱠᱩ ᱵᱤᱡᱮᱯᱤ ᱨᱮᱱ ᱫᱟᱞᱟᱞ ᱵᱤᱱ ᱫᱳᱥᱮᱫ ᱠᱚᱣᱟ, ᱟᱨ ᱛᱤᱱᱟᱹᱜ ᱜᱟᱱ ᱥᱳᱥᱟᱞ ᱢᱤᱰᱤᱭᱟ ᱠᱷᱚᱱ ᱵᱟᱲᱟᱭᱚᱜ ᱠᱟᱱᱟ ᱥᱮᱸᱜᱮᱞ ᱚᱵᱷᱤᱡᱟᱱ ᱨᱮᱱ ᱦᱚᱲ ᱵᱤᱡᱮᱯᱤ ᱟᱨᱮᱥᱮᱥ ᱨᱮᱱ ᱫᱟᱞᱟᱞ ᱠᱚ ᱫᱳᱥᱮᱫ ᱯᱮᱭᱟ᱾ ᱛᱚ ᱱᱚᱣᱟ ᱠᱟᱛᱷᱟ ᱫᱚ ᱚᱠᱟ ᱞᱮᱠᱟ? ᱟᱹᱞᱤᱧ ᱵᱟᱹᱞᱤᱧ ᱵᱩᱡᱷᱟᱹᱜ ᱠᱟᱱᱟ᱾ ᱟᱫᱚ ᱱᱚᱣᱟ ᱨᱮᱱᱟᱜ ᱯᱨᱚᱢᱟᱬ ᱫᱚ ᱱᱚᱝᱠᱟ ᱞᱤᱧ ᱢᱮᱱᱟ, ᱟᱵᱚ ᱡᱟᱦᱟᱸᱭ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱱᱩᱭ ᱫᱚ 1980 ᱠᱷᱚᱱ ᱱᱤᱛ ᱦᱟᱹᱵᱤᱡ ᱱᱚᱜᱼᱚᱭ ᱟᱹᱫᱤᱵᱟᱹᱥᱤᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ ᱪᱟᱥᱵᱟᱥ ᱵᱟᱧᱪᱟᱣ ᱨᱮ ᱢᱮᱱᱟᱭᱟ᱾ ᱟᱨ ᱟᱹᱫᱤᱵᱟᱹᱥᱤ ᱠᱚ ᱪᱮᱫ ᱞᱮᱠᱟᱨᱮ ᱡᱩᱢᱤᱫ ᱠᱟᱛᱮ ᱱᱩᱠᱩ ᱠᱚ ᱡᱤᱛᱠᱟᱹᱨᱚᱜᱼᱟ, ᱚᱱᱟ ᱠᱟᱹᱢᱤ ᱦᱚᱨᱟ ᱨᱮ ᱢᱮᱱᱟᱭᱟ᱾ ᱢᱮᱱᱠᱷᱟᱱ ᱡᱟᱦᱟᱸᱭ ᱠᱚ ᱫᱟᱞᱟᱞ ᱠᱚ ᱢᱮᱱᱮᱜᱼᱟ, ᱱᱩᱠᱤᱱ ᱫᱚ ᱵᱤᱡᱮᱯᱤ ᱨᱤᱱ ᱫᱟᱞᱟᱞ ᱠᱟᱱᱟ ᱠᱤᱱ ᱪᱮ ᱟᱨᱮᱥᱮᱥ ᱨᱤᱱ ᱮᱡᱮᱱᱴ ᱠᱟᱱᱟ ᱠᱤᱱ, ᱡᱟᱦᱟᱸᱭ ᱦᱚᱲ ᱠᱚ ᱢᱮᱱᱮᱜᱼᱟ, ᱩᱱᱠᱩ ᱦᱚᱲ ᱜᱮ ᱱᱤᱡᱮ ᱟᱠᱚ ᱵᱤᱡᱮᱯᱤ ᱪᱮ ᱟᱨᱮᱥᱮᱥ ᱨᱤᱱ ᱫᱟᱞᱟᱞ ᱠᱟᱱᱟ ᱠᱚ᱾ ᱪᱮᱫᱟᱜ ᱪᱮ ᱩᱱᱠᱩ ᱫᱚᱠᱚ ᱢᱮᱱᱮᱜᱼᱟ, ᱟᱹᱫᱤᱵᱟᱹᱥᱤ ᱫᱚᱞᱮ ᱦᱤᱱᱫᱩ ᱠᱟᱱᱟ᱾ ᱟᱨ ᱥᱟᱞᱠᱷᱟᱱ ᱢᱩᱨᱢᱩ ᱫᱚᱭ ᱢᱮᱱᱮᱜᱼᱟ, ᱦᱤᱱᱫᱩ, ᱢᱩᱥᱚᱞᱢᱟᱱ, ᱠᱷᱨᱤᱥᱴᱤᱭᱟᱱ ᱟᱹᱫᱤᱵᱟᱹᱥᱤ ᱫᱚᱠᱚ ᱵᱟᱝ ᱠᱟᱱᱟ᱾ ᱟᱨ ᱥᱩᱯᱨᱤᱢ ᱠᱳᱨᱴ ᱦᱚᱸ ᱱᱚᱣᱟ ᱠᱟᱛᱷᱟᱭ ᱢᱮᱱᱮᱜᱼᱟ, ᱟᱹᱫᱤᱵᱟᱹᱥᱤ ᱫᱚ ᱦᱤᱱᱫᱩ ᱠᱚ ᱵᱟᱝ ᱠᱟᱱᱟ᱾ ᱟᱫᱚ ᱤᱱᱟᱹ ᱠᱷᱟᱱ ᱡᱟᱦᱟᱸᱭ ᱥᱟᱨᱱᱟ ᱫᱷᱚᱨᱚᱢᱮ ᱠᱟᱛᱷᱟᱭ ᱢᱮᱱᱮᱜᱼᱟ, ᱥᱟᱨᱱᱟ ᱫᱷᱚᱨᱚᱢ ᱟᱱᱫᱳᱞᱚᱱ ᱯᱩᱨᱟᱹ ᱵᱷᱟᱨᱚᱛ ᱡᱟᱠᱟᱛ ᱨᱮ ᱪᱟᱹᱞᱩ ᱟᱠᱟᱫᱼᱟᱭ, ᱢᱮᱱᱠᱷᱟᱱ ᱩᱱᱤ ᱪᱮᱫ ᱞᱮᱠᱟᱨᱮ ᱩᱱᱤ ᱫᱚ ᱟᱨᱮᱥᱮᱥ ᱪᱮ ᱵᱤᱡᱮᱯᱤ ᱮᱡᱮᱱᱴᱮ ᱦᱩᱭ ᱫᱟᱲᱮᱭᱟᱜᱼᱟ? ᱮᱱᱠᱷᱟᱱ ᱡᱟᱦᱟᱸᱭ ᱦᱤᱱᱫᱩ ᱫᱷᱚᱨᱚᱢ ᱠᱟᱛᱷᱟᱭ ᱢᱮᱱᱮᱜᱼᱟ ᱡᱮ ᱟᱹᱫᱤᱵᱟᱹᱥᱤ ᱫᱚᱵᱚᱱ ᱦᱤᱱᱫᱩ ᱠᱟᱱᱟ, ᱩᱱᱤ ᱜᱮ ᱯᱨᱚᱠᱩᱛ ᱨᱮᱫᱚ ᱵᱤᱡᱮᱯᱤ ᱨᱤᱱᱤᱡ ᱫᱟᱞᱟᱞ ᱪᱮ ᱟᱨᱮᱥᱮᱥ ᱨᱤᱱᱤᱡ ᱮᱡᱮᱱᱴ ᱠᱟᱱᱟᱭ᱾ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱚᱜᱼᱚᱭ ᱱᱚᱰᱮ ᱵᱚᱱ ᱧᱮᱞ ᱠᱮᱫ ᱜᱮᱭᱟ ᱡᱮ ᱱᱚᱜᱼᱚᱭ ᱡᱟᱦᱟᱸ ᱟᱹᱞᱤᱧ ᱨᱟᱭᱨᱚᱝᱯᱩᱨ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱩᱴᱷᱟᱹᱱ ᱥᱩᱨ ᱨᱮ ᱟᱞᱮ ᱛᱤᱸᱜᱩ ᱢᱮᱱᱟᱜ ᱟᱠᱟᱫ ᱞᱮᱭᱟ᱾ ᱟᱹᱞᱤᱧ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱟᱹᱰᱤᱜᱟᱱ ᱱᱮᱛᱟ ᱢᱮᱱᱟᱜ ᱠᱚᱣᱟ᱾ ᱟᱫᱚ ᱱᱩᱠᱩ ᱛᱮᱦᱮᱧ ᱚᱱᱟ ᱜᱮᱠᱚ ᱠᱟᱹᱢᱤ ᱠᱮᱜᱼᱟ ᱡᱮ ᱡᱟᱦᱟᱸᱭ ᱥᱟᱱᱛᱟᱲ ᱟᱹᱫᱤᱵᱟᱹᱥᱤ ᱦᱚᱲ ᱦᱩᱭ ᱠᱟᱛᱮᱫ ᱩᱱᱤ ᱢᱤᱫᱴᱟᱝ ᱢᱟᱨᱟᱝ ᱯᱳᱥᱴ, ᱢᱟᱨᱟᱝ ᱱᱮᱛᱟ ᱢᱟᱹᱱ ᱢᱟᱹᱪᱤ ᱨᱮ ᱢᱮᱱᱟᱭᱟ, ᱢᱮᱱᱠᱷᱟᱱ ᱩᱱᱤ ᱯᱮᱯᱟᱨ ᱨᱮ ᱥᱴᱮᱴᱢᱮᱱᱴ ᱮ ᱮᱢ ᱠᱮᱜᱼᱟ, ᱢᱤᱰᱤᱭᱟ ᱨᱮ ᱥᱴᱮᱴᱢᱮᱱᱴ ᱮ ᱮᱢ ᱠᱮᱜᱼᱟ ᱡᱮ ᱟᱹᱫᱤᱵᱟᱹᱥᱤ ᱫᱚ ᱡᱟᱱᱟᱢ ᱠᱷᱚᱱ ᱦᱤᱱᱫᱩ ᱠᱟᱱᱟ ᱠᱚ ᱟᱨ ᱱᱩᱠᱩ ᱫᱚ ᱜᱩᱡᱩᱜ ᱵᱩᱨᱩᱜ ᱫᱷᱟᱹᱨᱤᱡ ᱦᱤᱱᱫᱩ ᱜᱮᱠᱚ ᱛᱟᱦᱮᱱᱟ᱾ ᱟᱹᱫᱤᱵᱟᱹᱥᱤ ᱫᱚ ᱦᱤᱱᱫᱩ ᱠᱟᱱᱟ ᱠᱚ, ᱱᱩᱠᱩ ᱞᱟᱹᱜᱤᱫ ᱠᱳᱭ ᱫᱷᱚᱨᱢᱚ ᱟᱞᱟᱜᱽ ᱪᱮᱫ ᱦᱚᱸ ᱠᱳᱰ ᱠᱚᱞᱚᱢ ᱨᱮᱱᱟᱜ ᱠᱳᱭ ᱞᱟᱹᱠᱛᱤ ᱵᱟᱹᱱᱩᱜᱼᱟ, ᱱᱚᱝᱠᱟᱱ ᱥᱴᱮᱴᱢᱮᱱᱴ᱾ ᱛᱚ ᱱᱚᱣᱟ ᱥᱴᱮᱴᱢᱮᱱᱴ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱢᱚᱦᱚᱞ ᱨᱮ ᱟᱹᱰᱤ ᱢᱟᱨᱟᱝ ᱢᱤᱫᱴᱟᱝ ᱟᱱᱫᱳᱞᱚᱱ ᱨᱮᱱᱟᱜ ᱨᱩᱯ ᱮ ᱤᱫᱤ ᱟᱠᱟᱫᱼᱟ ᱡᱮ ᱟᱹᱫᱤᱵᱟᱹᱥᱤ ᱫᱚᱠᱚ ᱥᱟᱨᱱᱟ ᱠᱟᱱᱟ ᱟᱨ ᱥᱟᱨᱱᱟ ᱵᱤᱨᱳᱫᱷᱤ ᱠᱚᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱮ ᱨᱟᱯᱟᱜᱮᱫ ᱠᱚᱣᱟ᱾ ᱱᱚᱰᱮ ᱚᱱᱟ ᱜᱮ ᱦᱩᱭ ᱟᱠᱟᱱᱟ, ᱡᱟᱦᱟᱸ ᱡᱮ ᱟᱵᱚ ᱯᱩᱨᱵᱚ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱩᱱᱠᱤᱱᱟᱜ ᱵᱩᱥᱩᱵ ᱯᱩᱛᱩᱞ ᱠᱚ ᱨᱟᱯᱟᱜ ᱟᱠᱟᱫᱼᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ᱾